ᱟᱪᱪᱷᱟ, ᱮᱠᱡᱟᱢ ᱥᱚᱢᱚᱭ ᱜᱮ ᱱᱚᱝᱠᱟ ᱚᱵᱚᱥᱛᱷᱟ ᱦᱩᱭ ᱠᱟᱱᱟ ᱡᱮ ᱚᱠᱟᱴᱟᱜ ᱣᱟᱨᱰ ᱚᱞ ᱫᱚᱨᱠᱟᱨ ᱠᱟᱱᱟ ᱤᱝᱞᱤᱥ ᱥᱚᱢᱚᱭ, ᱮᱱᱰ ᱠᱚᱱᱯᱷᱤᱭᱩᱡᱚᱱ ᱛᱮ ᱡᱟᱦᱟᱸ ᱵᱷᱟᱜᱮ ᱧᱮᱞᱚᱜ ᱠᱟᱱᱟ ᱚᱱᱟᱴᱟᱜ ᱣᱟᱨᱰ ᱚᱞ ᱠᱟᱛᱮ ᱠᱚ ᱦᱤᱡᱩᱜ ᱠᱟᱱᱟ᱾ ᱦᱩᱭ ᱠᱟᱱᱟ ᱥᱮ ᱚᱞ ᱠᱟᱛᱮ ᱯᱮ ᱦᱤᱡᱩᱜ ᱠᱟᱱᱟ? ᱛᱚ ᱠᱤᱪᱷᱩ ᱠᱤᱪᱷᱩ ᱴᱨᱤᱠᱥ ᱡᱩᱫᱤ ᱵᱚᱱ ᱵᱟᱰᱟᱭᱟ, ᱚᱱᱠᱟᱱᱟᱜ ᱠᱚᱱᱯᱷᱤᱭᱩᱡᱚᱱ ᱨᱮᱱᱟᱜ ᱥᱤᱱᱟᱨᱤᱭᱳ ᱜᱮ ᱵᱟᱝ ᱛᱟᱦᱮᱱ ᱠᱟᱱᱟ᱾ ᱡᱮᱢᱚᱱ ᱦᱚᱸᱜᱼᱚ ᱱᱚᱰᱮ ᱛᱮᱦᱮᱧ ᱡᱟᱦᱟᱸ ᱵᱳᱨᱰ ᱨᱤᱧ ᱟᱹᱜᱩ ᱠᱟᱜᱼᱟ, ᱚᱱᱟᱴᱟᱜ ᱥᱤᱱᱟᱨᱤᱭᱳ ᱪᱮᱫ ᱠᱟᱱᱟ? IE ᱨᱮᱱᱟᱜ ᱣᱟᱨᱰ, ᱡᱟᱦᱟᱸ ᱣᱟᱨᱰ ᱨᱮ IE ᱛᱟᱦᱮᱱ ᱠᱟᱱᱟ, ᱚᱱᱟ ᱡᱟᱭᱜᱟ ᱨᱮ ᱠᱚᱱᱯᱷᱤᱭᱩᱡᱚᱱ ᱛᱟᱦᱮᱱ ᱠᱟᱱᱟ ᱡᱮ I R E ᱵᱚᱱ ᱚᱞᱟ ᱥᱮ E R I ᱵᱚᱱ ᱚᱞᱟ᱾ ᱱᱚᱣᱟᱴᱟᱜ ᱫᱚ ᱦᱩᱭᱩᱜ ᱜᱮᱭᱟ, ᱟᱹᱰᱤ ᱦᱚᱲᱟᱜ ᱦᱩᱭᱩᱜᱼᱟ, ᱤᱧᱟᱹᱜ ᱦᱚᱸ ᱦᱩᱭᱩᱜ ᱜᱮ ᱛᱟᱦᱮᱱᱟ᱾ ᱵᱟᱴ ᱱᱚᱣᱟ ᱴᱨᱤᱠᱥ ᱪᱮᱫ ᱯᱚᱨᱮ ᱱᱚᱣᱟ ᱢᱤᱥᱴᱮᱠ ᱫᱚ ᱛᱤᱥ ᱦᱚᱸ ᱵᱟᱹᱧ ᱠᱚᱨᱟᱣ ᱮᱫᱟ᱾ ᱴᱨᱤᱠᱥ ᱫᱚ ᱪᱮᱫ ᱠᱟᱱᱟ? Always I before E. Almost all words ᱨᱮ, ᱢᱮᱠᱥᱤᱢᱟᱢ ᱣᱟᱨᱰᱥ ᱨᱮᱜᱮ I ᱜᱮ ᱞᱟᱦᱟ ᱦᱩᱭᱩᱜ ᱠᱟᱱᱟ, okay, I before E, but exception is C. Exception ᱦᱩᱭᱩᱜ ᱠᱟᱱᱟ, ᱢᱟᱱᱮ ᱚᱱᱟ IE ᱞᱟᱦᱟᱨᱮ ᱡᱩᱫᱤ C ᱛᱟᱦᱮᱱ ᱠᱟᱱᱟ, ᱮᱱᱠᱷᱟᱱ IE pattern ᱫᱚ ᱵᱟᱝ ᱠᱟᱛᱮ EI pattern ᱨᱮ ᱪᱟᱞᱟᱜ ᱠᱟᱱᱟ᱾ ᱤᱡᱤ ᱴᱨᱤᱠᱥ, ᱨᱟᱭᱤᱴ? ᱪᱚᱞᱚ, ᱠᱤᱪᱷᱩ ᱜᱟᱱ ᱣᱟᱨᱰᱥ ᱵᱚᱱ ᱧᱮᱞ ᱞᱮᱜᱮ᱾ ᱵᱤᱞᱤᱵᱷ, ᱵᱤᱞᱤᱵᱷ ᱨᱮ ᱧᱮᱞ ᱯᱮ, ᱪᱮᱫ ᱤᱧ ᱢᱮᱱ ᱠᱮᱜᱼᱟ? I before E, see, I is always before E, because C ᱫᱚ ᱵᱟᱹᱱᱩᱜᱼᱟ, L ᱢᱮᱱᱟᱜᱼᱟ, ᱛᱟᱦᱞᱮ IE᱾ I before E, R ᱢᱮᱱᱟᱜᱼᱟ, I before E᱾ ᱱᱚᱰᱮ IE, P ᱢᱮᱱᱟᱜ ᱠᱷᱟᱱ IE᱾ ᱛᱚ ᱪᱮᱫ ᱠᱟ ᱛᱮᱭᱟᱨᱮᱱᱟ? Believe, friend, peace. I think ᱱᱚᱣᱟ ᱣᱟᱨᱰᱥ ᱫᱚ ᱤᱡᱤ ᱜᱮᱭᱟ᱾ ᱵᱤᱞᱤᱵᱷ ᱢᱟᱱᱮ ᱯᱟᱹᱛᱭᱟᱹᱣ, ᱯᱷᱨᱮᱱᱰ ᱢᱟᱱᱮ ᱜᱟᱛᱮ, ᱯᱤᱥ ᱢᱟᱱᱮ ᱢᱤᱫᱴᱮᱱ ᱴᱩᱠᱨᱟᱹ᱾ ᱛᱚ ᱮᱠᱥᱮᱯᱥᱚᱱ ᱡᱟᱦᱟᱸ ᱛᱟᱦᱮᱸ ᱠᱟᱱᱟ, ᱚᱱᱟ ᱫᱚ ᱛᱟᱦᱮᱸ ᱠᱟᱱᱟ C᱾ ᱦᱚᱸᱜᱼᱚ ᱱᱚᱰᱮ ᱧᱮᱞ ᱯᱮ, C ᱢᱮᱱᱟᱜ ᱠᱷᱟᱹᱛᱤᱨ ᱱᱚᱣᱟ ᱯᱩᱨᱟᱹ ᱯᱮᱴᱟᱨᱱ ᱪᱮᱧᱡᱚᱜ ᱠᱟᱱᱟ᱾ ᱩᱱ ᱫᱚ ᱦᱩᱭᱩᱜ ᱠᱟᱱᱟ EI pattern. C ᱢᱮᱱᱟᱜ ᱠᱷᱟᱹᱛᱤᱨ EI, C ᱢᱮᱱᱟᱜ ᱠᱷᱟᱹᱛᱤᱨ EI, ᱱᱚᱰᱮ C ᱢᱮᱱᱟᱜ ᱠᱷᱟᱹᱛᱤᱨ EI᱾ ᱵᱟᱥ, ᱟᱸᱠᱷ ᱵᱚᱱᱫ ᱠᱟᱨᱚ ᱟᱨ ᱚᱱᱟ ᱪᱮᱛᱟᱱ ᱜᱮ ᱯᱷᱳᱠᱟᱥ᱾ ᱟᱨ ᱵᱟᱠᱤ ᱣᱟᱨᱰ ᱪᱮᱫ ᱛᱮᱭᱟᱨᱮᱱᱟ, ᱯᱚᱨᱮ ᱛᱮᱵᱚᱱ ᱧᱮᱞᱟ᱾ ᱛᱮᱭᱟᱨᱮᱱᱟ ᱪᱮᱫ ᱞᱮᱠᱟ? ᱨᱤᱥᱤᱵᱷ, ᱜᱨᱚᱦᱚᱱ, ᱦᱟᱛᱟᱣ᱾ ᱥᱤᱞᱤᱝ, ᱪᱷᱟᱸᱫᱽ, ᱥᱤᱞᱤᱝ᱾ ᱯᱟᱨᱥᱤᱵᱷ, ᱱᱚᱣᱟ ᱠᱚᱫᱚ C ᱛᱟᱦᱮᱸ ᱠᱷᱟᱹᱛᱤᱨ EI ᱦᱩᱭᱱᱟ ᱤᱱᱥᱴᱮᱰ ᱚᱯᱷ IE᱾ And English ᱢᱮᱱᱟᱜ ᱠᱷᱟᱱ ᱠᱤᱪᱷᱩ ᱠᱤᱪᱷᱩ ᱡᱟᱭᱜᱟ ᱨᱮᱫᱚ ᱮᱠᱥᱮᱯᱥᱚᱱ ᱦᱚᱸ ᱛᱟᱦᱮᱱ ᱠᱟᱱᱟ᱾ ᱱᱚᱰᱮ ᱮᱠᱥᱮᱯᱥᱚᱱ ᱫᱚ ᱪᱮᱫ ᱠᱟᱱᱟ? ᱢᱤᱫᱴᱟᱝ ᱥᱟᱣᱩᱱᱰ, ᱮ ᱨᱮᱱᱟᱜ ᱥᱟᱣᱩᱱᱰ, ᱮ, ᱳᱠᱮ? ᱡᱟᱦᱟᱸ ᱣᱟᱨᱰ ᱨᱮ ᱮ ᱯᱨᱚᱱᱟᱣᱩᱱᱥ ᱦᱩᱭᱩᱜᱼᱟ, ᱮ, ᱳᱠᱮ, ᱚᱱᱟ ᱡᱟᱭᱜᱟ ᱨᱮ EI ᱟᱨ IE ᱢᱩᱫᱽ ᱨᱮᱫᱚ ᱚᱞᱣᱮᱡ EI ᱜᱮ ᱫᱚᱨᱠᱟᱨᱚᱜ ᱠᱟᱱᱟ᱾ ᱮᱠᱡᱟᱢᱯᱚᱞ, ᱱᱮᱭᱵᱟᱨ, ᱱᱮᱭᱵᱟᱨ, ᱮᱭ, ᱰᱮᱨ, ᱮᱭ, ᱦᱟᱭᱤᱴ᱾ ᱛᱚ these are some of the exceptions. ᱪᱚᱞᱚ, ᱛᱮᱦᱮᱧᱟᱜ ᱦᱩᱭᱱᱟ ᱱᱚᱣᱟ ᱢᱤᱫᱴᱟᱝ ᱥᱚᱨᱴ ᱴᱨᱤᱠᱥ᱾ ᱱᱚᱣᱟ ᱴᱨᱤᱠᱥ ᱵᱚᱱ ᱪᱮᱫ ᱞᱮᱱᱠᱷᱟᱱ ᱛᱤᱥ ᱦᱚᱸ ᱢᱤᱥᱴᱮᱠ ᱵᱟᱝ ᱦᱩᱭᱩᱜᱼᱟ᱾ Thank you.